ᱮ ᱜᱳ ᱠᱚᱞᱚᱢ ᱪᱟᱨᱟ, ᱟᱹᱰᱤ ᱡᱚᱢ ᱡᱚᱜ ᱠᱟᱱ ᱫᱚ ᱜᱳ, ᱢᱮᱱᱠᱷᱟᱱ ᱛᱤᱱᱟᱹᱜ ᱫᱤᱱ? 20 ᱵᱚᱪᱷᱚᱨ ᱛᱟᱭᱚᱢ ᱟᱢᱟᱜ ᱰᱟᱹᱨ ᱠᱚᱢᱟ ᱯᱚᱫᱽᱨᱟ ᱪᱟᱵᱟᱜ ᱫᱚ ᱜᱳ᱾ ᱛᱤᱡᱩ ᱦᱚᱸᱠᱚ ᱡᱚᱢ ᱢᱮᱭᱟ, ᱮ ᱜᱳ ᱠᱚᱞᱚᱢ ᱪᱟᱨᱟ᱾ ᱰᱟᱹᱨ ᱠᱚᱦᱚᱸ ᱨᱚᱦᱚᱲᱚᱜ ᱛᱟᱢ ᱫᱚ ᱜᱳ ᱠᱚᱞᱚᱢ ᱪᱟᱨᱟ᱾ ᱟᱭᱢᱟ ᱵᱟᱯᱞᱟ ᱫᱚ ᱞᱚᱴ ᱜᱷᱩᱴᱤ ᱨᱮᱭᱟᱜ ᱧᱮᱞ ᱧᱟᱢᱚᱜ ᱪᱤᱱᱦᱟᱹ ᱠᱟᱱᱟ᱾ ᱟᱡ ᱨᱤᱱᱤᱡ ᱵᱟᱹᱜᱤ ᱠᱟᱛᱮ ᱮᱴᱟᱜᱤᱡ ᱮ ᱵᱟᱯᱞᱟᱭᱤᱡ ᱠᱟᱹᱱᱤᱡ ᱫᱚᱭ ᱞᱚᱴ ᱜᱷᱩᱴᱤᱭᱮᱫ ᱠᱟᱱᱟ᱾ ᱡᱚᱛᱚ ᱠᱚ ᱥᱟᱹᱜᱩᱱ ᱱᱮᱣᱛᱟ ᱥᱟᱞᱟᱜ ᱤᱧ ᱟᱛᱟᱝ ᱫᱟᱨᱟᱢᱮᱫ ᱯᱮᱭᱟ᱾ ᱟᱨᱦᱚᱸ ᱵᱚᱱ ᱧᱟᱯᱟᱢᱮᱱᱟ᱾ ᱡᱩᱨᱤ ᱯᱟᱹᱨᱤ ᱛᱟᱦᱮᱱ ᱛᱩᱞᱩᱡ ᱟᱭᱢᱟ ᱫᱚᱢ ᱵᱟᱯᱞᱟ ᱛᱮ ᱟᱵᱚᱣᱟᱜ ᱜᱷᱟᱨᱚᱸᱡᱽ ᱫᱚ ᱨᱟᱹᱯᱩᱫᱚᱜ ᱠᱟᱱ ᱛᱟᱵᱚᱱᱟ ᱟᱨ ᱜᱤᱫᱽᱨᱟᱹ ᱠᱚ ᱪᱮᱛᱟᱱ ᱨᱮ ᱤᱥᱥᱚᱨᱟᱜ ᱥᱟᱨᱟᱯ ᱫᱚ ᱡᱟᱭᱡᱩᱜᱽ ᱦᱟᱹᱵᱤᱡ ᱵᱚᱱ ᱫᱚᱦᱚ ᱦᱚᱴᱚ ᱠᱟᱜ ᱠᱟᱱᱟ᱾ ᱡᱩᱨᱤ ᱯᱟᱹᱨᱤ ᱛᱟᱦᱮᱱ ᱛᱩᱞᱩᱡ ᱟᱨᱦᱚᱸ ᱫᱚᱥᱟᱨ ᱵᱟᱯᱞᱟ ᱛᱮ ᱟᱵᱚ ᱫᱚ ᱟᱯᱱᱟᱨ ᱛᱮᱫ ᱜᱮ ᱜᱤᱫᱽᱨᱟᱹ ᱠᱚᱵᱚᱱ ᱴᱩᱣᱟᱹᱨ ᱜᱤᱰᱤ ᱠᱟᱠᱚ ᱠᱟᱱᱟ ᱟᱨ ᱢᱚᱡᱽ ᱛᱮ ᱵᱟᱠᱚ ᱦᱟᱨᱟ ᱵᱩᱨᱩᱜ ᱠᱟᱱᱟ᱾ ᱮᱱᱛᱮᱫ, ᱱᱟᱣᱟ ᱡᱩᱨᱤ ᱯᱟᱹᱨᱤ ᱫᱚ ᱱᱟᱣᱟ ᱡᱩᱨᱤᱭᱟᱜ ᱢᱚᱱ ᱧᱟᱢ ᱨᱮ ᱵᱮᱥᱛᱚ ᱢᱮᱱᱟᱭᱟ ᱟᱨ ᱡᱟᱦᱟᱸ ᱛᱤᱱᱟᱹᱜ ᱧᱟᱢ ᱨᱮᱭᱟᱜ ᱮ ᱠᱩᱨᱩᱢᱩᱴᱩᱭ ᱨᱮᱦᱚᱸ, ᱩᱱᱤᱭᱟᱜ ᱢᱚᱱ ᱫᱚ ᱵᱟᱭ ᱧᱟᱢ ᱛᱟᱭᱟ᱾ ᱮᱱᱛᱮᱫ, ᱱᱚᱣᱟ ᱫᱚ ᱱᱟᱹᱠᱞᱤ ᱰᱟᱹᱨ ᱠᱟᱱᱟ᱾ ᱨᱟᱡᱟ ᱠᱚᱣᱟᱜ ᱯᱟᱹᱦᱤᱞ ᱯᱩᱛᱷᱤ 11 ᱦᱟᱹᱴᱤᱧ ᱨᱮᱵᱚᱱ ᱧᱮᱞ ᱫᱟ, ᱨᱟᱡᱟ ᱥᱩᱞᱮᱢᱟᱱ ᱫᱚ ᱤᱥᱥᱚᱨ ᱠᱷᱚᱱᱮ ᱯᱷᱟᱨᱟᱜᱚᱜ ᱠᱟᱱᱟ ᱟᱨ ᱮᱴᱟᱜ ᱵᱤᱫᱮᱥᱤᱭᱟᱹ ᱠᱩᱲᱤ ᱦᱚᱯᱚᱱ ᱠᱚ ᱵᱟᱯᱞᱟ ᱠᱟᱛᱮ ᱪᱮᱫ ᱞᱮᱠᱟ ᱟᱡᱨᱮᱱ ᱜᱤᱫᱽᱨᱟᱹ ᱠᱚ ᱪᱮᱛᱟᱱ ᱨᱮ ᱥᱟᱨᱟᱯᱮ ᱦᱚᱦᱚ ᱟᱹᱜᱩᱭᱮᱫᱟ, ᱧᱮᱞ ᱞᱟᱹᱜᱤᱫ ᱵᱚᱱ᱾ ᱨᱟᱡᱟ ᱥᱩᱞᱮᱢᱟᱱ ᱫᱚ ᱟᱭᱢᱟ ᱮᱴᱟᱜ ᱵᱤᱫᱮᱥᱤᱭᱟᱹ ᱠᱩᱲᱤ ᱦᱚᱯᱚᱱ ᱠᱚᱭ ᱫᱩᱞᱟᱹᱲᱮᱫ ᱠᱚ ᱛᱟᱦᱮᱸ ᱠᱟᱱᱟ᱾ ᱯᱷᱟᱨᱟᱣ ᱨᱮᱱ ᱦᱚᱯᱚᱱ ᱮᱨᱟᱛ, ᱢᱳᱣᱟᱵᱤ ᱠᱚᱨᱮᱱ, ᱟᱢᱳᱱᱤ, ᱤᱫᱳᱢᱤ, ᱥᱤᱫᱳᱱᱤ ᱟᱨ ᱦᱤᱛᱛᱤ ᱠᱚᱨᱮᱱ ᱦᱚᱯᱚᱱ ᱮᱨᱟ ᱠᱚᱭ ᱫᱩᱞᱟᱹᱲᱮᱫ ᱠᱚ ᱛᱟᱦᱮᱸ ᱠᱟᱱᱟ᱾ ᱩᱱᱠᱩ ᱫᱚ ᱩᱱᱠᱩ ᱡᱟᱹᱛ ᱨᱮᱱ ᱠᱟᱱᱟ ᱠᱚ, ᱚᱱᱮ ᱚᱠᱚᱭ ᱠᱚ ᱵᱟᱵᱚᱛ ᱨᱮ ᱯᱨᱚᱵᱷᱩ ᱤᱥᱥᱚᱨ ᱫᱚ ᱤᱥᱨᱟᱭᱮᱞ ᱠᱚᱭ ᱦᱩᱠᱩᱢᱟᱫ ᱠᱚ ᱛᱟᱦᱮᱸ ᱠᱟᱱ ᱡᱮ, ᱟᱯᱮ ᱫᱚ ᱵᱟᱝ ᱫᱚ ᱩᱱᱠᱩ ᱥᱚᱸᱜᱮ ᱯᱮ ᱵᱟᱯᱞᱟᱜ ᱟᱨ ᱵᱟᱝ ᱫᱚ ᱟᱯᱮ ᱨᱮᱱ ᱦᱚᱯᱚᱱ ᱮᱨᱟᱛ ᱩᱱᱠᱩ ᱯᱮ ᱮᱢᱟ ᱠᱚ, ᱪᱮᱫᱟᱜ ᱡᱮ ᱩᱱᱠᱩ ᱫᱚ ᱡᱟᱹᱨᱩᱲ ᱜᱮ ᱟᱠᱚᱨᱮᱱ ᱫᱮᱵ ᱠᱚ ᱥᱮᱵᱟ ᱚᱪᱚ ᱯᱮᱭᱟ᱾ ᱮᱱᱦᱚᱸ ᱨᱟᱡᱟ ᱥᱩᱞᱮᱢᱟᱱ ᱫᱚ ᱱᱚᱝᱠᱟᱱ ᱠᱩᱲᱤ ᱦᱚᱯᱚᱱ ᱠᱚᱭ ᱫᱩᱞᱟᱹᱲᱮᱫ ᱠᱚ ᱛᱟᱦᱮᱸ ᱠᱟᱱᱟ᱾ ᱩᱱᱤ ᱴᱷᱮᱱ ᱫᱚ 700, ᱢᱮᱛᱟᱜ ᱢᱮ 700 ᱨᱟᱡᱽ ᱦᱚᱯᱚᱱ ᱮᱨᱟ ᱨᱟᱹᱱᱤ ᱠᱚ ᱟᱨ 300, ᱢᱮᱛᱟᱜ ᱢᱮ 300 ᱪᱷᱩᱴᱠᱤ ᱮᱨᱟ ᱠᱚ ᱛᱟᱦᱮᱸ ᱠᱟᱱ ᱛᱟᱭᱟ᱾ ᱟᱨ ᱩᱱᱤ ᱨᱮᱱ ᱮᱨᱟ ᱠᱚᱜᱮ ᱩᱱᱤ ᱫᱚᱠᱚ ᱟᱺᱰᱤᱡ ᱠᱮᱫᱮᱭᱟ᱾ ᱨᱟᱡᱟ ᱥᱩᱞᱮᱢᱟᱱᱮ ᱦᱟᱲᱟᱢᱮᱱ ᱠᱷᱟᱱ ᱩᱱᱤ ᱨᱮᱱ ᱮᱨᱟ ᱠᱚᱫᱚ ᱩᱱᱤᱭᱟᱜ ᱚᱱᱛᱚᱨ ᱮᱴᱟᱜ ᱫᱮᱵᱽ ᱥᱮᱱ ᱠᱚ ᱟᱹᱣᱤᱞ ᱠᱮᱫ ᱛᱟᱭᱟ᱾ ᱟᱨ ᱩᱱᱤᱭᱟᱜ ᱚᱱᱛᱚᱨ ᱫᱚ ᱟᱡ ᱵᱟᱵᱟ ᱫᱟᱣᱩᱫᱟᱜ ᱚᱱᱛᱚᱨ ᱞᱮᱠᱟ ᱯᱨᱚᱵᱷᱩ ᱤᱥᱥᱚᱨ ᱨᱮ ᱯᱟᱹᱛᱭᱟᱹᱲ ᱯᱩᱨᱟᱹ ᱫᱚ ᱵᱟᱝ ᱛᱟᱦᱮᱸ ᱠᱟᱱ ᱛᱟᱭᱟ᱾ ᱨᱟᱡᱟ ᱥᱩᱞᱮᱢᱟᱱ ᱫᱚ ᱥᱤᱫᱳᱱᱤ ᱠᱚᱨᱮᱱ ᱵᱚᱸᱜᱟ ᱟᱥᱴᱳᱨᱮᱴ ᱟᱨ ᱟᱢᱳᱱᱤ ᱠᱚᱨᱮᱱ ᱵᱚᱸᱜᱟ ᱦᱤᱨᱠᱟᱹᱣᱟᱱᱤᱡ ᱢᱤᱞᱠᱚᱢᱮ ᱯᱩᱡᱟᱹᱣᱟᱫ ᱠᱤᱱᱟ᱾ ᱩᱱᱤ ᱫᱚ ᱚᱱᱟᱭ ᱠᱟᱹᱢᱤ ᱠᱮᱫᱟ ᱚᱠᱟ ᱫᱚ ᱯᱨᱚᱵᱷᱩᱣᱟᱜ ᱢᱮᱫ ᱥᱟᱢᱟᱝ ᱨᱮ ᱵᱟᱹᱲᱤᱡ ᱜᱮ ᱛᱟᱦᱮᱸ ᱠᱟᱱ, ᱟᱨ ᱟᱡ ᱵᱟᱵᱟ ᱫᱟᱣᱩᱫ ᱞᱮᱠᱟ ᱫᱚ ᱯᱨᱚᱵᱷᱩ ᱤᱥᱥᱚᱨ ᱨᱮ ᱯᱩᱨᱟᱹᱯᱩᱨᱤ ᱵᱟᱭ ᱯᱟᱹᱛᱭᱟᱹᱣ ᱞᱮᱱᱟ ᱟᱨ ᱵᱟᱭ ᱯᱟᱸᱡᱟ ᱞᱮᱫᱮᱭᱟ᱾ ᱩᱱᱨᱮ ᱨᱟᱡᱟ ᱥᱩᱞᱮᱢᱟᱱ ᱫᱚ ᱡᱮᱨᱩᱥᱟᱞᱮᱢ ᱯᱩᱨᱩᱵ ᱥᱮᱱᱟᱜ ᱵᱩᱨᱩ ᱨᱮ ᱢᱳᱣᱟᱵ ᱨᱮᱱ ᱦᱤᱥᱠᱟᱹ ᱫᱮᱵᱽ ᱠᱟᱢᱚᱥ ᱞᱟᱹᱜᱤᱫ ᱟᱨ ᱟᱢᱳᱱᱤ ᱠᱚᱨᱮᱱ ᱵᱟᱹᱲᱤᱡ ᱫᱮᱵᱽ ᱞᱟᱹᱜᱤᱫ ᱢᱤᱢᱤᱫ ᱜᱚᱴᱮᱱ ᱢᱟᱹᱱᱫᱤᱨ ᱮ ᱵᱮᱱᱟᱣ ᱚᱪᱚ ᱠᱮᱫᱟ᱾ ᱩᱱᱤ ᱫᱚ ᱟᱡᱨᱮᱱ ᱮᱴᱟᱜ ᱮᱨᱟ ᱠᱚ ᱞᱟᱹᱜᱤᱫ ᱦᱚᱸᱭ ᱚᱱᱠᱟ ᱠᱮᱫᱟ, ᱟᱨ ᱩᱱᱠᱩ ᱫᱚ ᱟᱯᱱᱟᱨ ᱨᱮᱱ ᱫᱮᱵᱽ ᱠᱚ ᱫᱷᱩᱯ ᱟᱨ ᱠᱚ ᱫᱟᱲᱮ ᱠᱚ ᱥᱟᱢᱟᱝ ᱟᱠᱚ ᱠᱟᱱ ᱛᱟᱦᱮᱸ ᱠᱟᱱᱟ᱾ ᱯᱨᱚᱵᱷᱩ ᱤᱥᱥᱚᱨ ᱫᱚ ᱥᱩᱞᱮᱢᱟᱱ ᱵᱤᱨᱩᱫᱷ ᱛᱮ ᱮᱫᱨᱮ ᱦᱮᱡ ᱟᱫᱮᱭᱟ, ᱪᱮᱫᱟᱜ ᱡᱮ ᱩᱱᱤ ᱫᱚ ᱯᱨᱚᱵᱷᱩ ᱤᱥᱨᱟᱭᱮᱞ ᱨᱮᱱ ᱤᱥᱥᱚᱨ ᱞᱟᱹᱜᱤᱫ ᱵᱤᱥᱣᱟᱹᱥ ᱵᱟᱝ ᱛᱟᱦᱮᱸ ᱞᱮᱱ ᱛᱟᱭᱟ᱾ ᱯᱨᱚᱵᱷᱩ ᱤᱥᱥᱚᱨ ᱫᱚ ᱵᱟᱨ ᱫᱷᱟᱣ ᱩᱱᱤ ᱴᱷᱮᱱᱮ ᱥᱚᱫᱚᱨ ᱟᱠᱟᱱ ᱛᱟᱦᱮᱸ ᱠᱟᱱᱟ ᱟᱨ ᱮᱴᱟᱜ ᱤᱥᱥᱚᱨ ᱥᱮᱣᱟᱣᱟᱠᱚᱭ ᱢᱟᱱᱟ ᱞᱮᱫᱮ ᱛᱟᱦᱮᱸ ᱠᱟᱱᱟ᱾ ᱢᱮᱱᱠᱷᱟᱱ ᱩᱱᱤ ᱫᱚ ᱯᱨᱚᱵᱷᱩᱣᱟᱜ ᱦᱩᱠᱩᱢ ᱫᱚ ᱵᱟᱭ ᱫᱚᱦᱚ ᱞᱮᱫᱟ᱾ ᱚᱱᱟᱛᱮ ᱯᱨᱚᱵᱷᱩ ᱤᱥᱥᱚᱨ ᱫᱚ ᱥᱩᱞᱮᱢᱟᱱᱮ ᱢᱮᱛᱟᱫᱮᱭᱟ, "ᱱᱚᱝᱠᱟ ᱜᱮᱢ ᱪᱚᱞᱚᱱᱮᱫ ᱛᱮ ᱟᱨ ᱵᱟᱸᱫᱷᱟᱣᱟᱫ ᱢᱮ ᱵᱚᱱᱫᱚᱵᱚᱥ ᱟᱨ ᱟᱹᱨᱤ ᱠᱚ ᱵᱟᱢ ᱫᱚᱦᱚᱭᱮᱫ ᱛᱮ ᱟᱢᱟᱜ ᱨᱟᱡᱚᱥᱴᱤ ᱠᱷᱟᱹᱴᱤ ᱜᱤᱧ ᱨᱮᱡ ᱢᱮᱭᱟ ᱟᱨ ᱟᱢᱨᱮᱱ ᱜᱩᱛᱤ ᱠᱚ ᱢᱩᱫᱽᱨᱮ ᱢᱤᱫᱴᱮᱱᱤᱧ ᱮᱢᱟᱭᱟ᱾ ᱢᱮᱱᱠᱷᱟᱱ ᱮᱱᱦᱚᱸ ᱟᱢ ᱟᱹᱯᱩᱢ ᱫᱟᱣᱩᱫ ᱤᱭᱟᱹᱛᱮ ᱟᱢ ᱡᱤᱣᱮᱫ ᱛᱟᱦᱮᱱ ᱵᱷᱳᱨ ᱫᱚ ᱵᱟᱹᱧ ᱚᱱᱠᱟᱭᱟ᱾ ᱤᱧ ᱫᱚ ᱟᱢᱨᱮᱱ ᱦᱚᱯᱚᱱᱟᱜ ᱛᱤ ᱠᱷᱚᱱ ᱚᱱᱟ ᱨᱟᱡᱚᱥᱴᱤᱧ ᱨᱮᱡᱮᱭᱟ, ᱟᱨ ᱚᱱᱟ ᱪᱷᱟᱰᱟ ᱠᱟᱛᱮᱫ ᱦᱚᱸ ᱜᱚᱴᱟ ᱨᱟᱡᱚᱥᱴᱤ ᱫᱚ ᱵᱟᱹᱧ ᱦᱟᱛᱟᱣᱟ, ᱤᱧᱨᱮᱱ ᱜᱩᱛᱤ ᱫᱟᱣᱩᱫ ᱤᱭᱟᱹᱛᱮ ᱟᱨ ᱡᱮᱨᱩᱥᱟᱞᱮᱢ ᱤᱭᱟᱹᱛᱮ, ᱚᱠᱟᱴᱟᱜ ᱤᱧ ᱵᱟᱪᱷᱟᱣ ᱟᱠᱟᱣᱟᱱ᱾ ᱟᱢᱨᱮᱱ ᱦᱚᱯᱚᱱ ᱫᱚ ᱢᱤᱫ ᱠᱷᱩᱸᱴᱤᱧ ᱮᱢᱟᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱫᱚ ᱥᱤᱨᱡᱟᱹᱣ ᱨᱮᱭᱟᱜ ᱯᱩᱛᱷᱤ ᱨᱮ ᱤᱥᱥᱚᱨ ᱵᱟᱵᱟᱣᱟᱜ ᱠᱟᱛᱷᱟ ᱵᱚᱱ ᱫᱤᱥᱟᱹᱭ ᱢᱟ᱾ ᱩᱱᱤ ᱫᱚ ᱢᱤᱫᱴᱮᱱ ᱞᱟᱹᱜᱤᱫ ᱢᱤᱫᱴᱮᱱ ᱡᱩᱨᱤ ᱜᱮᱭ ᱮᱢᱟᱣᱟᱫᱮ ᱛᱟᱦᱮᱱᱟ, ᱟᱭᱢᱟ ᱫᱚ ᱵᱟᱝ᱾ ᱟᱭᱢᱟ ᱡᱩᱨᱤᱯᱟᱹᱨᱤ ᱫᱚ ᱤᱥᱥᱚᱨ ᱵᱤᱨᱩᱫᱷ ᱥᱮ ᱟᱯᱱᱟᱨᱟᱜ ᱵᱟᱹᱰᱟᱹᱭ ᱜᱩᱱᱟᱹᱜ ᱛᱮᱵᱚᱱ ᱦᱩᱭ ᱚᱪᱚᱭᱮᱫ ᱠᱟᱱᱟ᱾ ᱟᱭᱢᱟ ᱵᱟᱯᱞᱟ ᱥᱟᱶ ᱥᱟᱶᱛᱮ ᱟᱵᱚ ᱫᱚ ᱫᱮᱵ ᱢᱩᱨᱛᱤ ᱠᱚ ᱥᱮᱣᱟ ᱦᱚᱸᱭ ᱵᱟᱨᱚᱱᱮᱫ ᱵᱚᱱ ᱠᱟᱱᱟ᱾ ᱮᱱᱛᱮ ᱫᱮᱵ ᱢᱩᱨᱛᱤ ᱥᱮᱣᱟ ᱫᱚ ᱞᱚᱴ ᱜᱷᱩᱴᱤ ᱨᱮᱭᱟᱜ ᱮᱛᱚᱦᱚᱵ ᱠᱟᱱᱟ᱾ ᱚᱱᱟ ᱤᱭᱟᱹᱛᱮ ᱟᱵᱚᱨᱮᱱ ᱜᱤᱫᱽᱨᱟᱹ ᱠᱚ ᱱᱟᱭ ᱱᱟᱯᱟᱭ ᱛᱮ ᱡᱮᱢᱚᱱ ᱠᱚ ᱛᱟᱦᱮᱱ, ᱤᱥᱥᱚᱨᱟᱜ ᱵᱚᱨᱫᱟᱱ ᱡᱮᱢᱚᱱ ᱠᱚ ᱧᱟᱢ ᱤᱫᱤ, ᱚᱱᱟᱛᱮ ᱤᱥᱥᱚᱨ ᱵᱟᱵᱟ ᱚᱠᱟ ᱢᱮᱱᱡᱚᱝ ᱢᱤᱫᱴᱮᱱ ᱡᱩᱨᱤ ᱛᱮᱜᱮ ᱟᱢ ᱫᱚ ᱥᱚᱱᱛᱩᱠᱚᱜ ᱢᱮ᱾ ᱮᱱᱛᱮᱫ ᱱᱚᱣᱟ ᱠᱟᱱ ᱜᱮᱭᱟ ᱤᱥᱥᱚᱨ ᱵᱟᱵᱟᱣᱟᱜ ᱱᱤᱭᱚᱢ ᱟᱨ ᱠᱩᱥᱤ ᱫᱚ᱾ ᱫᱮᱞᱟ ᱟᱵᱚᱣᱟᱜ ᱦᱚᱲᱢᱚ ᱵᱚᱱ ᱥᱟᱢᱵᱲᱟᱣ ᱢᱟ ᱟᱨ ᱢᱤᱫ ᱡᱩᱨᱤᱯᱟᱹᱨᱤ ᱛᱮᱜᱮ ᱟᱵᱚᱣᱟᱜ ᱚᱱᱛᱚᱨ ᱫᱚ ᱡᱮᱢᱚᱱ ᱥᱚᱱᱛᱩᱥᱴᱤ ᱧᱟᱢ ᱛᱟᱵᱚᱱ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ᱾